ᱵᱟᱹᱦᱩ ᱵᱟᱵᱚ ᱟᱹᱜᱩᱭᱮᱫ ᱠᱚᱫᱚ ᱚᱱᱟᱛᱮ ᱠᱟᱹᱢᱤ ᱦᱩᱭᱩᱜ ᱠᱟᱱᱟ ᱯᱟᱪᱮ᱾ ᱵᱟᱠᱷᱟᱡ ᱫᱚ ᱵᱟᱹᱦᱩ ᱜᱮ ᱱᱚᱣᱟ ᱫᱚ ᱠᱟᱹᱢᱤᱭᱟ᱾ ᱦᱳᱭ ᱛᱚ, ᱦᱟᱺᱰᱤ ᱫᱚ ᱚᱠᱚᱭ ᱵᱚᱸᱜᱟᱭᱟ, ᱟᱢ ᱪᱮ ᱵᱟᱵᱟ? ᱵᱟᱵᱟ ᱛᱟᱹᱞᱤᱧ ᱜᱮ ᱱᱟᱦᱟᱜ, ᱵᱟᱱᱟ ᱦᱚᱲ ᱛᱮᱞᱤᱧ ᱵᱚᱸᱜᱟᱭᱟ᱾ ᱵᱟᱱᱟ ᱦᱚᱲ ᱛᱮᱵᱤᱱ ᱵᱚᱸᱜᱟᱭᱟ᱾ ᱦᱳᱭ᱾ ᱱᱚᱣᱟ ᱫᱚ ᱤᱧ ᱵᱟᱠᱷᱨᱟ ᱜᱮ ᱪᱮ ᱱᱚᱣᱟ ᱫᱚ ᱢᱚᱬᱮ ᱦᱚᱲ ᱵᱟᱠᱷᱨᱟ? ᱥᱩᱨ ᱟᱠᱟᱫ ᱟᱹᱰᱤ ᱰᱷᱮᱨ ᱫᱚ᱾ ᱥᱟᱱᱟᱢ ᱠᱚᱜᱮ ᱡᱚᱦᱟᱨ ᱜᱮ, ᱟᱨ ᱛᱮᱦᱮᱧᱟᱜ ᱥᱟᱹᱜᱩᱱ ᱥᱟᱠᱨᱟᱛ ᱯᱚᱨᱚᱵᱽ ᱨᱮ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱢᱟ ᱱᱟᱦᱟᱜ 14 ᱛᱟᱹᱨᱤᱠᱷ, ᱢᱮᱱ ᱢᱟ ᱱᱟᱦᱟᱜ ᱥᱟᱹᱜᱩᱱ ᱥᱟᱠᱨᱟᱛ ᱯᱚᱨᱚᱵᱽ᱾ ᱟᱫᱚ ᱛᱮᱦᱮᱧ ᱫᱚ ᱱᱟᱦᱟᱜ ᱟᱹᱰᱤ ᱨᱚᱢᱡᱚᱢ ᱛᱮᱜᱮ ᱢᱟᱱᱟᱣ ᱦᱩᱭᱩᱜᱼᱟ ᱛᱟᱵᱚᱱ᱾ ᱟᱨ ᱪᱮᱫ ᱞᱮᱠᱟᱱᱟᱜ ᱛᱮᱦᱮᱧ ᱥᱟᱹᱜᱩᱱ ᱥᱟᱠᱨᱟᱛ ᱯᱚᱨᱚᱵᱽ ᱟᱯᱮ ᱥᱮᱫ ᱠᱚᱯᱮ ᱢᱟᱱᱟᱣᱮᱫᱼᱟ, ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱤᱧ ᱯᱮ ᱵᱟᱲᱟᱭ ᱧᱚᱜ ᱦᱚᱪᱚᱧᱟ ᱛᱟᱵᱚᱱ᱾ ᱟᱨ ᱱᱚᱜᱼᱚᱭ ᱱᱚᱝᱠᱟ ᱱᱟᱦᱟᱜ ᱤᱧ ᱦᱚᱸ ᱟᱞᱮ ᱟᱹᱛᱩ ᱜᱚᱰᱟ ᱥᱮᱫ ᱯᱨᱮᱠᱴᱤᱥ ᱵᱟᱲᱟ ᱦᱮᱡ ᱦᱩᱭ ᱟᱠᱟᱱᱟ᱾ ᱟᱫᱚ ᱯᱨᱮᱠᱴᱤᱥ ᱵᱟᱲᱟ ᱠᱚᱫᱚ ᱯᱩᱨᱟᱹᱯᱩᱨᱤᱧ ᱪᱷᱤᱸᱰᱟᱹᱣ ᱠᱮᱜᱼᱟ ᱛᱟᱵᱚᱱ᱾ ᱟᱨ ᱴᱟᱭᱤᱢ ᱫᱚ ᱱᱟᱦᱟᱜ ᱥᱟᱰᱮᱭᱮᱱᱟ 10:23᱾ ᱟᱨ ᱛᱮᱦᱮᱧ ᱫᱚ ᱟᱹᱰᱤ ᱞᱮᱴ ᱫᱷᱟᱹᱵᱤᱡ ᱮᱠᱞᱟ ᱜᱮ ᱠᱩᱨᱩᱢᱩᱴᱩ ᱪᱷᱩᱴᱟᱹᱣ, ᱯᱨᱮᱠᱴᱤᱥ ᱤᱧ ᱪᱷᱩᱴᱟᱹᱣ ᱠᱟᱱᱟ᱾ ᱟᱨ ᱛᱮᱦᱮᱧ ᱫᱚ ᱱᱟᱦᱟᱜ ᱥᱟᱹᱜᱩᱱ ᱥᱟᱠᱨᱟᱛ ᱯᱚᱨᱚᱵᱽ ᱦᱤᱥᱟᱹᱵ ᱛᱮ ᱚᱠᱚᱭ ᱠᱚᱲᱟ ᱦᱚᱸ ᱯᱨᱮᱠᱴᱤᱥ ᱫᱚ ᱵᱟᱠᱚ ᱦᱮᱡ ᱞᱮᱱᱟ᱾ ᱛᱮᱦᱮᱧ ᱫᱚ ᱮᱠᱞᱟ ᱜᱮ ᱠᱩᱨᱩᱢᱩᱴᱩ ᱪᱷᱩᱴᱟᱹᱣ ᱧᱚᱜ ᱦᱩᱭ ᱟᱠᱟᱱᱟ᱾ ᱟᱨ ᱥᱟᱹᱜᱩᱱ ᱥᱟᱠᱨᱟᱛ ᱯᱚᱨᱚᱵᱽ ᱞᱮᱠᱟᱱ ᱫᱤᱱ ᱫᱚ ᱯᱨᱮᱠᱴᱤᱥ ᱵᱟᱲᱟ ᱱᱤᱦᱟᱹᱛ ᱫᱚᱨᱠᱟᱨ ᱜᱮ ᱛᱟᱵᱚᱱ᱾ ᱛᱚᱵᱮ ᱩᱛᱟᱹᱨ ᱢᱟᱱᱮ ᱜᱚᱰᱟ ᱨᱮ ᱫᱟᱹᱲ ᱵᱟᱲᱟ ᱠᱟᱛᱮ ᱞᱟᱡ ᱠᱚ ᱚᱡᱷᱲᱟᱣ ᱧᱚᱜᱚᱜ ᱠᱷᱟᱱ ᱚᱲᱟᱜ ᱥᱮᱴᱮᱨ ᱠᱟᱛᱮ ᱜᱩᱲ ᱯᱤᱴᱷᱟᱹ, ᱡᱤᱞ ᱯᱤᱴᱷᱟᱹ, ᱞᱮᱴᱚ ᱰᱷᱮᱨ ᱫᱷᱟᱨᱟ ᱡᱚᱢᱚᱜᱚᱜᱼᱟ᱾ ᱟᱫᱚ ᱱᱤᱛᱚᱜ ᱤᱧ ᱥᱮᱱ ᱟᱠᱟᱱ ᱠᱷᱟᱱ ᱚᱲᱟᱜ ᱱᱟᱦᱟᱜ, ᱢᱟᱱᱮ ᱟᱹᱰᱤ ᱠᱮᱴᱮᱡ ᱱᱟᱦᱟᱜ ᱤᱧ ᱡᱚᱢᱟ ᱯᱟᱞᱮᱱ, ᱢᱟᱱᱮ ᱠᱚᱰᱨᱟ ᱨᱮᱸᱜᱮᱡ ᱤᱧ ᱠᱟᱱᱟ᱾ ᱟᱨ ᱚᱱᱟ ᱦᱤᱥᱟᱹᱵ ᱛᱮᱜᱮ ᱛᱮᱦᱮᱧ ᱫᱚ ᱟᱹᱰᱤ ᱞᱮᱴ ᱫᱷᱟᱹᱵᱤᱡ ᱤᱧ ᱯᱨᱮᱠᱴᱤᱥ ᱤᱧ ᱪᱷᱩᱴᱟᱹᱣ ᱟᱠᱟᱱᱟ ᱛᱟᱵᱚᱱ᱾ ᱟᱫᱚ ᱱᱚᱜᱼᱚᱭ ᱱᱚᱝᱠᱟ ᱠᱩᱨᱩᱢᱩᱴᱩ ᱪᱷᱩᱴᱟᱹᱣ ᱢᱟ ᱱᱤᱦᱟᱹᱛ ᱫᱚᱨᱠᱟᱨ ᱜᱮ᱾ ᱟᱨ ᱯᱚᱞᱚᱢ ᱟᱠᱟᱱ ᱫᱤᱱ ᱡᱟᱦᱟᱸ ᱛᱤᱱᱟᱹᱜ ᱚᱥᱟᱹᱜᱩᱱ ᱛᱮ ᱯᱟᱨᱚᱢ ᱟᱠᱟᱱᱟ, ᱡᱮᱢᱚᱱ ᱥᱟᱠᱨᱟᱛ ᱯᱤᱴᱷᱟᱹ, ᱡᱤᱞ ᱯᱤᱴᱷᱟᱹ, ᱞᱮᱴᱚ ᱡᱚᱢ ᱠᱟᱛᱮᱫ ᱥᱟᱹᱜᱩᱱ ᱦᱩᱭᱩᱜᱼᱟ ᱛᱟᱵᱚᱱ᱾ ᱟᱨ ᱚᱱᱠᱟ ᱢᱟ ᱡᱚᱛᱚ ᱫᱤᱱ ᱢᱟ ᱵᱟᱭ ᱥᱚᱢᱟᱱᱟ, ᱢᱤᱢᱤᱫ ᱫᱤᱱ ᱚᱥᱟᱹᱜᱩᱱ ᱦᱩᱭᱩᱜ ᱜᱮᱭᱟ ᱢᱟᱹᱱᱢᱤ ᱡᱤᱵᱚᱱ ᱨᱮ᱾ ᱟᱫᱚ ᱚᱱᱟ ᱠᱚ ᱵᱟᱝ ᱤᱭᱟᱹ ᱠᱟᱛᱮᱫ, ᱪᱮᱫ ᱠᱚ ᱢᱮᱱᱟ, ᱚᱱᱟ ᱠᱚ ᱵᱟᱝ ᱩᱭᱦᱟᱹᱨ ᱠᱟᱛᱮᱫ ᱛᱟᱲᱟᱢ ᱟᱠᱟᱱ ᱰᱟᱦᱟᱨ ᱨᱮᱫᱚ ᱥᱟᱹᱜᱩᱱ ᱦᱩᱭᱩᱜᱼᱟ ᱱᱤᱛᱚᱜ ᱫᱚ᱾ ᱟᱫᱚ ᱴᱷᱤᱠ ᱜᱮᱭᱟ, ᱢᱟ ᱡᱟᱹᱥᱛᱤ ᱵᱟᱝ ᱵᱤᱞᱚᱢ ᱠᱟᱛᱮᱫ ᱤᱧ ᱚᱲᱟᱜ ᱤᱧ ᱩᱴᱷᱟᱹᱣ ᱩᱛᱟᱹᱨ ᱞᱮᱱ ᱜᱮ᱾ ᱟᱨ ᱛᱮᱦᱮᱧ ᱫᱚ ᱱᱟᱦᱟᱜ ᱯᱟᱜᱚ ᱫᱚ ᱱᱟᱦᱟᱜ ᱛᱟᱵᱚᱱ ᱪᱮᱫ ᱤᱧ ᱢᱮᱱᱟ, ᱛᱮᱦᱮᱧ ᱫᱚ ᱰᱩᱸᱰᱨᱩᱜ ᱫᱷᱟᱨᱟᱭ ᱥᱤᱛᱩᱝ ᱟᱠᱟᱜᱼᱟ, ᱢᱟᱱᱮ ᱥᱮᱨᱢᱟ ᱨᱮ ᱨᱤᱢᱤᱞ ᱢᱮᱱᱟᱜ ᱫᱷᱟᱨᱟ ᱜᱮᱭᱟ᱾ ᱟᱨ ᱪᱟᱸᱫᱚ ᱵᱚᱸᱜᱟ ᱦᱚᱸ ᱟᱹᱰᱤ ᱪᱮᱛᱟᱱᱮ ᱨᱟᱠᱟᱵ ᱜᱚᱫ ᱮᱱᱟ ᱛᱟᱵᱚᱱ ᱛᱮᱦᱮᱧ ᱫᱚ᱾ ᱟᱨ ᱱᱚᱜᱼᱚ ᱱᱚᱝᱠᱟ ᱱᱟᱦᱟᱜ ᱛᱟᱵᱚᱱ ᱟᱞᱮ ᱟᱹᱛᱩ ᱜᱚᱰᱟ ᱢᱟ, ᱟᱨ ᱥᱮᱴᱮᱨ ᱮᱱᱟ ᱟᱞᱮ ᱟᱹᱛᱩ ᱯᱷᱩᱴᱵᱚᱞ ᱴᱩᱨᱱᱟᱢᱮᱱᱴ ᱦᱚᱸ, ᱢᱮᱱᱫᱚ ᱱᱟᱦᱟᱜ ᱡᱟᱱᱩᱣᱟᱨᱤ 17 ᱠᱷᱚᱱᱟᱜ, ᱢᱮᱱᱫᱚ ᱥᱟᱠᱨᱟᱛ ᱯᱟᱨᱟᱵᱽ ᱡᱤᱞ ᱯᱤᱴᱷᱟᱹ ᱞᱮᱴᱚ ᱡᱚᱢ ᱵᱟᱲᱟ ᱠᱚᱛᱮ ᱱᱟᱦᱟᱜ ᱫᱚᱥᱟᱨ ᱯᱚᱥᱟᱨ ᱠᱷᱟᱱ ᱜᱮ ᱥᱮᱴᱮᱨ ᱮᱱᱟ᱾ ᱟᱨ ᱱᱚᱣᱟ ᱫᱚ ᱱᱟᱦᱟᱜ ᱛᱟᱵᱚᱱ ᱜᱮᱥᱴ ᱪᱟᱢᱵᱟᱨ ᱠᱟᱱᱟ ᱱᱟᱦᱟᱜ᱾ ᱟᱨ ᱦᱟᱱᱟ ᱯᱟᱥᱴᱟ ᱫᱚ ᱱᱟᱦᱟᱜ ᱡᱟᱦᱟᱸ ᱱᱟᱦᱟᱜ ᱦᱟᱱᱟ ᱪᱟᱢᱵᱟᱨ, ᱚᱱᱟ ᱦᱚᱸ ᱫᱚ ᱱᱟᱦᱟᱜ ᱢᱮᱰᱤᱠᱮᱞ ᱪᱟᱢᱵᱟᱨ ᱠᱟᱱᱟ᱾ ᱠᱮᱢᱮᱨᱟ ᱠᱳᱣᱟᱞᱤᱴᱤ ᱩᱱᱟᱹᱜ ᱵᱟᱹᱪᱩᱜ ᱫᱷᱟᱨᱟ ᱛᱮ ᱱᱟᱦᱟᱜ ᱥᱟᱺᱜᱤᱧᱟᱜ ᱠᱚ ᱵᱟᱭ ᱧᱮᱞ ᱴᱷᱤᱠᱟᱹ ᱫᱷᱟᱨᱟ ᱜᱚᱫᱚᱜ ᱠᱟᱱᱟ ᱛᱟᱵᱚᱱ᱾ ᱟᱨ ᱱᱚᱣᱟ ᱫᱚ ᱱᱟᱦᱟᱜ ᱠᱩᱲᱤ ᱜᱮᱞᱟᱨᱤ ᱠᱟᱱᱟ᱾ ᱱᱚᱣᱟ ᱯᱟᱥᱴᱟ ᱨᱮᱫᱚ ᱟᱞᱮ ᱟᱹᱛᱩ ᱵᱚᱞ ᱮᱱᱮᱡ ᱡᱚᱠᱷᱚᱱ ᱫᱚ ᱠᱩᱲᱤ ᱜᱮ ᱱᱟᱦᱟᱜ ᱠᱚ ᱫᱩᱲᱩᱵᱼᱟ, ᱠᱩᱲᱤ ᱠᱚᱣᱟᱜ ᱴᱷᱟᱹᱣᱠᱟᱹ ᱟᱠᱟᱱ ᱡᱟᱭᱜᱟ ᱠᱟᱱᱟ᱾ ᱟᱫᱚ ᱴᱷᱤᱠ ᱜᱮᱭᱟ, ᱢᱟ ᱱᱚᱜᱼᱚᱭ ᱱᱚᱝᱠᱟ ᱟᱞᱮ ᱟᱹᱛᱩ ᱵᱚᱞ ᱮᱱᱮᱡ ᱱᱟᱦᱟᱜ ᱥᱮᱴᱮᱨᱱᱟ, ᱱᱤᱦᱟᱹᱛ ᱥᱮᱴᱮᱨᱚᱜ ᱯᱮ ᱛᱟᱵᱚᱱ ᱦᱟᱸᱜ᱾ ᱟᱨ ᱚᱲᱟᱜ ᱦᱚᱸ ᱥᱮᱴᱮᱨ ᱩᱛᱟᱹᱨ ᱦᱩᱭᱮᱱᱟ᱾ ᱟᱨ ᱱᱤᱛᱚᱜ ᱫᱚ ᱱᱟᱦᱟᱜ ᱪᱮᱫ ᱠᱚᱠᱚ ᱵᱮᱱᱟᱣ ᱟᱠᱟᱫᱼᱟ, ᱡᱚᱢ ᱧᱩ ᱵᱟᱲᱟ ᱠᱚᱜᱮ ᱦᱩᱭᱩᱜᱼᱟ᱾ ᱛᱮᱦᱮᱧᱟᱜ ᱰᱤᱭᱩᱴᱤ ᱠᱚᱫᱚ ᱪᱮᱫ ᱦᱚᱸ ᱵᱟᱹᱪᱩᱜᱼᱟ, ᱠᱷᱟᱹᱞᱤ ᱡᱚᱢ ᱧᱩ ᱜᱮ ᱰᱤᱭᱩᱴᱤ ᱫᱚ᱾ ᱟᱫᱚ ᱤᱧ ᱟᱭᱳ ᱤᱥᱤᱱ ᱵᱟᱥᱟᱝ ᱠᱚᱨᱮ ᱜᱮ ᱢᱮᱱᱟᱭᱟ, ᱪᱮᱫ ᱠᱚ ᱵᱮᱱᱟᱣ ᱟᱠᱟᱫ ᱮᱱᱛᱮ᱾ ᱟᱨ ᱤᱧ ᱟᱭᱳ ᱦᱚᱸ ᱛᱮᱦᱮᱧ ᱫᱚ ᱠᱟᱹᱢᱤ ᱵᱟᱲᱟ ᱠᱚᱨᱮ ᱜᱮ ᱢᱮᱱᱟᱭᱟ᱾ ᱟᱫᱚ ᱯᱤᱴᱷᱟᱹ ᱠᱚᱜᱮ ᱤᱥᱤᱱ ᱠᱮᱜᱼᱟ ᱪᱮ ᱵᱟᱝᱟ? ᱯᱤᱴᱷᱟᱹ ᱠᱚᱢ ᱤᱥᱤᱱ ᱠᱮᱜᱼᱟ ᱪᱮ ᱵᱟᱝᱟ? ᱯᱤᱴᱷᱟᱹ ᱫᱚ ᱤᱥᱤᱱ ᱟᱠᱟᱱᱟ, ᱚᱱᱟ ᱫᱚ ᱵᱚᱸᱜᱟ ᱥᱟᱢᱟᱱᱤᱧ ᱵᱮᱱᱟᱣ ᱠᱟᱫᱟ᱾ ᱯᱤᱴᱷᱟᱹ ᱠᱚᱫᱚ ᱤᱥᱤᱱ ᱟᱠᱟᱱᱟ, ᱠᱷᱟᱹᱞᱤ ᱡᱚᱢ ᱜᱮ ᱵᱟᱹᱠᱤ ᱢᱮᱱᱟᱜᱼᱟ᱾ ᱦᱳᱭ᱾ ᱟᱨ ᱪᱮᱫ ᱮᱢ ᱵᱮᱱᱟᱣᱮᱫᱼᱟ ᱱᱚᱣᱟ ᱫᱚ ᱵᱚᱸᱜᱟ ᱥᱟᱢᱟᱱ? ᱛᱟᱵᱮᱱ ᱟᱨ ᱯᱤᱴᱷᱟᱹ᱾ ᱛᱟᱵᱮᱱ ᱟᱨ ᱯᱤᱴᱷᱟᱹ ᱛᱮᱦᱮᱧ ᱫᱚ ᱵᱚᱸᱜᱟ ᱵᱟᱠᱷᱨᱟ ᱠᱚ ᱵᱮᱱᱟᱣ ᱧᱚᱜ ᱜᱮᱭᱟ ᱥᱮ? ᱦᱳᱭ᱾ ᱪᱮᱫ ᱞᱮᱠᱟᱢ ᱵᱮᱱᱟᱣᱮᱫᱼᱟ? ᱱᱚᱰᱮ ᱠᱚᱴᱮᱡ ᱠᱟᱛᱮᱢ ᱵᱮᱱᱟᱣᱮᱫᱼᱟ ᱛᱟᱵᱮᱱ? ᱱᱚᱣᱟ ᱫᱚ ᱛᱟᱵᱮᱱ ᱟᱫᱚ ᱵᱮᱱᱟᱣ ᱟᱨ ᱚᱱᱟ ᱯᱤᱴᱷᱟᱹ ᱚᱱᱟ ᱢᱟ ᱵᱮᱱᱟᱣ᱾ ᱟᱫᱚ ᱪᱮᱫ ᱞᱟᱹᱜᱤᱫ ᱮᱢ ᱜᱩᱸᱰᱟᱹᱭᱮᱫᱼᱟ? ᱟᱨ ᱪᱮᱫ ᱞᱮᱠᱟ ᱛᱟᱵᱮᱱ ᱫᱚ ᱵᱮᱱᱟᱣ? ᱟᱛᱟ ᱟᱠᱟᱫᱟᱹᱧ ᱡᱟᱦᱟᱸ ᱜᱮ, ᱱᱚᱣᱟ ᱫᱚ ᱞᱩᱵᱩᱜᱚᱜ ᱨᱮᱦᱚᱸ ᱵᱚ ᱵᱚᱸᱜᱟᱭᱟ ᱛᱟᱵᱮᱱ ᱧᱩᱛᱩᱢ ᱛᱮ᱾ ᱛᱟᱵᱮᱱ ᱧᱩᱛᱩᱢ ᱛᱮ, ᱟᱪᱪᱷᱟ᱾ ᱦᱳᱭ᱾ ᱦᱳᱭᱛᱚ᱾ ᱟᱨ ᱱᱚᱣᱟ ᱫᱚ ᱯᱤᱴᱷᱟᱹ ᱵᱟᱪᱮ, ᱵᱚᱸᱜᱟ ᱯᱤᱴᱷᱟᱹ? ᱦᱳᱭ᱾ ᱦᱳᱭᱛᱚ᱾ ᱟᱪᱪᱷᱟ, ᱴᱷᱤᱠ ᱜᱮᱭᱟ, ᱢᱟ ᱤᱧ ᱢᱟ ᱟᱹᱰᱤ ᱠᱚᱰᱨᱟ ᱜᱮ ᱨᱮᱸᱜᱮᱡ ᱤᱧ ᱠᱟᱱᱟ, ᱟᱫᱚ ᱯᱤᱴᱷᱟᱹ ᱠᱚᱜᱮ ᱮᱢ ᱵᱟᱲᱟ ᱜᱚᱫ ᱟᱹᱧ ᱢᱮ, ᱟᱨ ᱛᱟᱭᱱᱚᱢ ᱛᱮᱫᱚ ᱱᱚᱣᱟ ᱫᱚ ᱠᱟᱹᱢᱤᱭ ᱢᱮ᱾ ᱦᱳᱭ, ᱯᱤᱴᱷᱟᱹ ᱡᱚᱢ ᱜᱚᱫ ᱢᱮ, ᱟᱹᱨᱩᱵ ᱜᱚᱫᱚᱜ ᱢᱮ᱾ ᱦᱳᱭ, ᱟᱹᱰᱤ ᱵᱟᱝ ᱴᱷᱤᱠ ᱨᱮᱸᱜᱮᱡ ᱤᱧ ᱠᱟᱱ ᱫᱚ, ᱞᱟᱡ ᱠᱚᱨᱮᱱ ᱠᱩᱨᱢᱤ ᱠᱚᱠᱚ ᱨᱟᱜ ᱩᱛᱟᱹᱨᱮᱜᱼᱟ᱾ ᱟᱨ ᱱᱚᱜᱼᱚᱭ ᱛᱟᱵᱚᱱ ᱦᱟᱸᱜ ᱠᱚ ᱥᱩᱨ ᱩᱛᱟᱹᱨ ᱜᱚᱫᱟᱜ ᱫᱤᱧᱟ ᱛᱮᱦᱮᱧᱟᱜ ᱜᱩᱲ ᱯᱤᱴᱷᱟᱹ ᱟᱨ ᱯᱟᱯᱚᱲ ᱟᱨ ᱯᱚᱠᱩᱲᱤ ᱠᱚ ᱟᱨ ᱪᱮᱫ ᱠᱚ ᱢᱮᱱᱟ ᱱᱚᱣᱟ ᱫᱚ, ᱵᱟᱭᱜᱩᱱᱤ ᱠᱚ ᱪᱮᱫ ᱠᱚ, ᱟᱹᱰᱤ ᱰᱷᱮᱨ ᱟᱭᱴᱮᱢ᱾ ᱱᱚᱣᱟ ᱫᱚ ᱤᱧ ᱵᱟᱠᱷᱨᱟ ᱜᱮ ᱪᱮ ᱱᱚᱣᱟ ᱫᱚ ᱢᱚᱬᱮ ᱦᱚᱲ ᱵᱟᱠᱷᱨᱟ ᱥᱩᱨ ᱟᱠᱟᱫ ᱟᱹᱰᱤ ᱰᱷᱮᱨ ᱫᱚ? ᱤᱧ ᱵᱟᱠᱷᱨᱟ ᱜᱮ? ᱟᱪᱪᱷᱟ, ᱴᱷᱤᱠ ᱜᱮᱭᱟ, ᱡᱚᱢ ᱦᱩᱭᱩᱜᱼᱟ, ᱢᱟᱱᱮ ᱛᱮᱦᱮᱧ ᱫᱚ ᱯᱟᱨᱟᱵᱽ ᱞᱮᱠᱟᱱ ᱫᱤᱱ ᱨᱮ ᱠᱮᱴᱮᱡ ᱡᱚᱢ ᱦᱩᱭᱩᱜᱼᱟ ᱪᱮ ᱪᱮᱫ ᱞᱮᱠᱟ? ᱚᱱᱟ ᱦᱤᱥᱟᱹᱵ ᱛᱮ ᱰᱷᱮᱨ ᱫᱷᱟᱨᱟ ᱯᱮ ᱥᱩᱨᱟᱜ ᱫᱤᱧᱟ᱾ ᱦᱳᱭ᱾ ᱟᱨ ᱡᱚᱢ ᱠᱮᱜᱼᱟ ᱯᱮ ᱟᱯᱮ ᱫᱚ? ᱦᱳᱭ, ᱡᱚᱢ ᱜᱚᱫ ᱠᱮᱜᱼᱟ ᱞᱮ ᱟᱞᱮ ᱫᱚ᱾ ᱡᱚᱢ ᱠᱮᱜᱼᱟ ᱯᱮ? ᱦᱳᱭ᱾ ᱛᱤᱱᱟᱹᱜ ᱰᱷᱮᱨᱮᱢ ᱡᱚᱢ ᱠᱮᱜᱼᱟ ᱟᱢ? ᱩᱢ ᱦᱮᱡ ᱮᱱᱟᱹᱧ ᱱᱤᱛᱚᱜ ᱫᱚ, ᱩᱢ ᱦᱮᱡ ᱠᱟᱛᱮ ᱫᱚ ᱵᱟᱹᱧ ᱡᱚᱢᱟ᱾ ᱩᱢ ᱦᱮᱡ ᱠᱟᱛᱮ ᱫᱚ ᱵᱟᱢ ᱡᱚᱢᱟ, ᱱᱤᱛᱚᱜ ᱵᱚᱸᱜᱟ ᱵᱟᱲᱟᱭᱟᱢ, ᱤᱱᱟᱹ ᱯᱚᱨᱮᱢ ᱡᱚᱢᱟ᱾ ᱦᱳᱭ᱾ ᱟᱪᱪᱷᱟ, ᱴᱷᱤᱠ ᱜᱮᱭᱟ, ᱦᱟᱺᱰᱤ ᱠᱚ ᱵᱮᱥ ᱴᱷᱤᱠ ᱵᱚᱸᱜᱟ, ᱟᱢ ᱜᱮᱪᱮᱢ ᱵᱚᱸᱜᱟᱭᱟ, ᱵᱟᱵᱟ ᱫᱚ? ᱵᱟᱵᱟ ᱩᱢᱩᱜ ᱮ ᱪᱟᱞᱟᱣ ᱠᱟᱱᱟ ᱯᱟᱞᱮ, ᱵᱚᱸᱜᱟᱭᱟ᱾ ᱦᱟᱺᱰᱤ ᱫᱚ ᱚᱠᱚᱭ ᱵᱚᱸᱜᱟᱭᱟ, ᱟᱢ ᱪᱮ ᱵᱟᱵᱟ? ᱵᱟᱵᱟ ᱛᱤᱞᱤᱧ ᱜᱮ ᱱᱟᱦᱟᱜ, ᱵᱟᱱᱟ ᱦᱚᱲ ᱛᱮᱞᱤᱧ ᱵᱚᱸᱜᱟᱭᱟ᱾ ᱵᱟᱱᱟ ᱦᱚᱲ ᱛᱮᱵᱤᱱ ᱵᱚᱸᱜᱟᱭᱟ᱾ ᱦᱮᱸ᱾ ᱟᱪᱪᱷᱟ, ᱴᱷᱤᱠ ᱜᱮᱭᱟ ᱛᱚᱵᱮ, ᱢᱟ ᱤᱧ ᱫᱚᱧ ᱡᱚᱢᱮᱜᱼᱟ ᱛᱚᱵᱮ᱾ ᱟᱨ ᱱᱚᱜᱼᱚᱭ ᱛᱟᱵᱚᱱ ᱦᱟᱸᱜ ᱛᱮᱦᱮᱧᱟᱜ ᱟᱭᱴᱮᱢ ᱱᱚᱜᱼᱚᱭ ᱱᱚᱝᱠᱟ᱾ ᱟᱨ ᱚᱱᱟ ᱯᱤᱴᱷᱟᱹ ᱞᱮᱴᱚ ᱠᱚ ᱱᱟᱦᱟᱜ ᱢᱮᱱᱟᱜ ᱜᱮᱭᱟ ᱵᱟᱪᱮ? ᱥᱤᱢ ᱡᱤᱞ ᱯᱤᱴᱷᱟᱹ ᱞᱮᱴᱚ ᱠᱚᱥᱟ ᱠᱚ ᱱᱟᱦᱟᱜ᱾ ᱦᱳᱭ᱾ ᱱᱤᱭᱟᱹ ᱡᱚᱢ ᱦᱟᱛᱟᱣ ᱢᱮ ᱱᱤᱛᱚᱜ᱾ ᱦᱳᱭ, ᱦᱳᱭ᱾ ᱜᱩᱱᱤ, ᱜᱩᱱᱤ, ᱮᱢ ᱧᱚᱜ ᱟᱢᱟᱹᱧ᱾ ᱟᱨ ᱱᱚᱜᱼᱚᱭ ᱛᱟᱵᱚᱱ ᱜᱩᱲ ᱯᱤᱴᱷᱟᱹ ᱤᱧ ᱟᱭᱳ ᱵᱮᱱᱟᱣ ᱟᱠᱟᱫ, ᱟᱹᱰᱤ ᱪᱮᱦᱨᱟ ᱱᱚᱨᱚᱢ ᱜᱮ ᱛᱟᱵᱚᱱ ᱟᱨ ᱥᱤᱵᱤᱞ ᱜᱮ᱾ ᱡᱚᱢ ᱠᱮᱜᱼᱟᱹᱧ ᱢᱤᱫᱴᱟᱝ, ᱟᱹᱰᱤ ᱪᱮᱦᱨᱟ ᱥᱤᱵᱤᱞᱮ ᱵᱮᱱᱟᱣ ᱟᱠᱟᱫ ᱛᱟᱵᱚᱱ᱾ ᱟᱨ ᱪᱮᱫ ᱤᱧ ᱢᱮᱱᱟ, ᱱᱤᱛᱚᱜ ᱫᱚ ᱮᱠᱞᱟ ᱛᱮᱜᱮ ᱱᱚᱣᱟᱧ ᱡᱚᱢ ᱪᱟᱵᱟᱭᱟ, ᱩᱱᱟᱹᱜ ᱰᱷᱮᱨ ᱠᱚ ᱥᱩᱨ ᱟᱠᱟᱫᱤᱧᱟ, ᱟᱨ ᱵᱟᱠᱷᱟᱱ ᱚᱠᱚᱭ ᱱᱟᱜ ᱮ ᱡᱚᱢᱟ? ᱟᱨ ᱯᱩᱥᱤ ᱠᱟᱹᱴᱤᱡ ᱮᱢ ᱧᱚᱜᱼᱟ, ᱜᱩᱱᱤ ᱜᱩᱱᱤ, ᱯᱚᱠᱚᱲᱤᱧ ᱮᱢ ᱧᱚᱜᱼᱟ, ᱜᱩᱱᱤ ᱜᱩᱱᱤ, ᱜᱩᱱᱤ ᱜᱩᱱᱤ᱾ ᱱᱚᱣᱟ ᱫᱚ ᱱᱟᱦᱟᱜ ᱦᱩᱭᱩᱜ ᱠᱟᱱᱟ ᱛᱟᱵᱚᱱ ᱵᱟᱭᱜᱩᱱᱤ, ᱟᱨ ᱱᱚᱣᱟ ᱦᱚᱸ ᱱᱟᱦᱟᱜ ᱤᱧ ᱟᱭᱳ ᱵᱮᱱᱟᱣ ᱟᱠᱟᱫᱼᱟ᱾ ᱟᱫᱚ ᱡᱚᱢ ᱞᱮᱜᱮ ᱵᱚ ᱪᱮᱫ ᱞᱮᱠᱟ ᱥᱤᱵᱤᱞ ᱠᱟᱱᱟ᱾ ᱟᱹᱰᱤ ᱢᱚᱡᱽ ᱵᱩᱡᱷᱟᱹᱜ ᱠᱟᱱᱟ ᱛᱟᱵᱚᱱ᱾ ᱡᱟᱹᱥᱛᱤ ᱫᱚ ᱵᱟᱹᱧ ᱡᱚᱢᱟ ᱱᱚᱣᱟ ᱠᱚᱫᱚ, ᱠᱚᱢ ᱠᱚᱢ ᱜᱤᱧ ᱡᱚᱢᱟ᱾ ᱟᱨᱚ ᱡᱤᱞ ᱯᱤᱴᱷᱟᱹ ᱞᱮᱴᱚ ᱢᱮᱱᱟᱜᱼᱟ ᱱᱟᱦᱟᱜ, ᱵᱟᱠᱷᱟᱱ ᱚᱱᱟ ᱟᱨᱦᱚᱸ ᱵᱟᱹᱧ ᱡᱚᱢ ᱫᱟᱲᱮᱭᱟᱜᱼᱟ᱾ The next day. ᱟᱨ ᱛᱟᱵᱚᱱ ᱛᱮᱦᱮᱧ ᱫᱚ ᱱᱟᱦᱟᱜ ᱯᱟᱨᱟᱵᱽ ᱫᱚᱥᱟᱨ ᱢᱟᱦᱟ ᱫᱤᱱ ᱠᱟᱱᱟ, ᱢᱮᱱᱫᱚ ᱱᱟᱦᱟᱜ 15 ᱛᱟᱹᱨᱤᱠᱷ᱾ ᱟᱨ ᱦᱚᱞᱟ ᱢᱟ ᱛᱟᱵᱚᱱ ᱡᱚᱢ ᱵᱟᱲᱟ ᱠᱟᱛᱮᱫ ᱤᱧ ᱡᱟᱹᱯᱤᱫ ᱠᱮᱫ ᱠᱷᱟᱱ, ᱡᱟᱹᱯᱤᱫ ᱠᱷᱚᱱᱟᱜ ᱵᱮᱨᱮᱫ ᱠᱟᱛᱮᱫ ᱠᱷᱩᱵᱨᱟᱹᱣ ᱫᱩᱨᱵᱚᱞ ᱫᱷᱟᱨᱟᱧ ᱵᱩᱡᱷᱟᱹᱣ ᱧᱚᱜ ᱠᱮᱫ ᱛᱮ ᱛᱟᱵᱚᱱ ᱵᱷᱤᱰᱤᱭᱳ ᱵᱮᱱᱟᱣ ᱜᱮ ᱵᱟᱭ ᱥᱟᱱᱟ ᱠᱤᱫᱤᱧᱟ ᱦᱚᱞᱟ ᱫᱚ᱾ ᱟᱨ ᱦᱚᱞᱟ ᱥᱮᱛᱟᱜ ᱵᱮᱲᱟ ᱯᱨᱮᱠᱴᱤᱥ ᱦᱚᱸᱧ ᱥᱮᱱ ᱞᱮᱱᱟ, ᱦᱟᱲ ᱫᱷᱟᱨᱟᱧ ᱯᱨᱮᱠᱴᱤᱥ ᱧᱚᱜ ᱞᱮᱫᱟ, ᱚᱱᱟ ᱦᱤᱥᱟᱹᱵ ᱛᱮ ᱠᱟᱹᱴᱤᱡ ᱟᱹᱭᱩᱵ ᱵᱮᱲᱟ ᱫᱚ ᱫᱩᱨᱵᱚᱞ ᱞᱟᱸᱜᱟ ᱫᱷᱟᱨᱟᱧ ᱵᱩᱡᱷᱟᱹᱣ ᱠᱮᱫ ᱠᱷᱟᱱ ᱵᱷᱤᱰᱤᱭᱳ ᱵᱮᱱᱟᱣ ᱨᱮᱱᱟᱜ ᱤᱱᱴᱟᱨᱮᱥᱴ ᱵᱟᱭ ᱦᱮᱡ ᱞᱮᱱᱟ᱾ ᱟᱫᱚ ᱛᱮᱦᱮᱧ ᱩᱛᱟᱹᱨ ᱛᱟᱵᱚᱱ ᱵᱷᱤᱰᱤᱭᱳᱧ ᱵᱮᱱᱟᱣᱮᱫᱼᱟ᱾ ᱟᱨ ᱯᱟᱨᱟᱵᱽ ᱠᱚᱫᱚ ᱱᱟᱦᱟᱜ ᱯᱩᱨᱟᱹ ᱨᱚᱢ ᱡᱷᱚᱢ ᱛᱮᱜᱮ ᱞᱮ ᱢᱟᱱᱟᱣ ᱠᱟᱜᱼᱟ ᱛᱟᱵᱚᱱ, ᱠᱷᱟᱹᱞᱤ ᱡᱚᱢ ᱧᱩ ᱠᱚᱛᱮ ᱜᱮ ᱫᱤᱱ ᱠᱚᱫᱚ ᱦᱚᱞᱟ ᱫᱚ ᱯᱟᱨᱚᱢ ᱟᱠᱟᱱᱟ ᱚᱱᱠᱟ ᱢᱮᱱ ᱞᱮᱠᱷᱟᱱ ᱫᱚ᱾ ᱟᱨ ᱛᱮᱦᱮᱧ ᱫᱚ ᱱᱟᱦᱟᱜ 15 ᱛᱟᱹᱨᱤᱠᱷ ᱠᱟᱱᱟ, ᱛᱮᱦᱮᱧ ᱦᱚᱸ ᱤᱧ ᱵᱟᱵᱟ ᱫᱚ ᱯᱩᱨᱟᱹ ᱥᱟᱹᱨᱫᱤ ᱪᱷᱩᱴᱟᱹᱣ ᱠᱟᱱᱟ ᱛᱮᱦᱮᱧ ᱦᱚᱸ ᱡᱚᱢ᱾ ᱟᱨ ᱛᱮᱦᱮᱧᱟᱜ ᱴᱟᱭᱤᱢ ᱫᱚ ᱥᱟᱰᱮ ᱠᱟᱱᱟ ᱛᱟᱵᱚᱱ 11ᱴᱟ 51, ᱟᱹᱰᱤ ᱞᱮᱴ ᱨᱮ ᱵᱷᱤᱰᱤᱭᱳ ᱵᱮᱱᱟᱣ ᱦᱩᱭᱩᱜ ᱠᱟᱱᱟ᱾ ᱟᱨ ᱪᱮᱫ ᱵᱟᱢ ᱡᱚᱢᱮᱜᱼᱟ? ᱱᱚᱣᱟ ᱠᱷᱟᱹᱡᱟᱹᱲᱤ ᱡᱤᱞ ᱥᱟᱞᱟᱜ ᱡᱚᱢ ᱦᱩᱭᱩᱜ ᱠᱟᱱᱟ᱾ ᱠᱷᱟᱹᱡᱟᱹᱲᱤ ᱡᱚᱢᱮᱜᱼᱟ ᱡᱤᱞ ᱥᱟᱞᱟᱜ᱾ ᱯᱩᱨᱟᱹ ᱫᱮᱥᱤ ᱥᱤᱢ ᱡᱤᱞ ᱜᱮᱢ ᱡᱚᱢᱮᱜᱼᱟ? ᱦᱳᱭ, ᱦᱚᱞᱟ ᱥᱟᱨᱮᱡ? ᱦᱮᱸ᱾ ᱟᱪᱪᱷᱟ, ᱴᱷᱤᱠ ᱜᱮᱭᱟ, ᱢᱟ ᱡᱚᱢ ᱢᱮ, ᱵᱟᱹᱧ ᱰᱤᱥᱴᱟᱵᱽ ᱢᱮᱭᱟ᱾ ᱦᱳᱭ, ᱡᱚᱢ ᱦᱩᱭᱩᱜᱼᱟ᱾ ᱪᱮᱫᱟᱜ ᱥᱮ ᱯᱟᱨᱟᱵᱽ ᱨᱮᱢᱟ ᱡᱚᱢ ᱧᱩ ᱜᱮ ᱠᱟᱹᱢᱤ ᱢᱟ, ᱟᱨ ᱚᱱᱟ ᱠᱷᱟᱹᱛᱤᱨ ᱜᱮᱵᱚ ᱠᱩᱲᱟᱹᱣ ᱠᱟᱜᱼᱟ, ᱟᱨᱡᱟᱣ ᱠᱟᱜᱼᱟ ᱵᱚ ᱯᱟᱨᱟᱵᱽ ᱨᱮ ᱵᱮᱥ ᱴᱷᱤᱠ ᱵᱚ ᱡᱚᱢ ᱧᱩ ᱠᱷᱟᱹᱛᱤᱨ ᱛᱮ᱾ ᱟᱫᱚ ᱟᱨ ᱤᱧ ᱟᱭᱳ ᱫᱚ ᱛᱮᱦᱮᱧ ᱫᱚ ᱤᱥᱤᱱ ᱵᱟᱥᱟᱝ ᱠᱚᱨᱮ ᱜᱮ ᱢᱮᱱᱟᱭᱟ ᱛᱮᱦᱮᱧ ᱦᱚᱸ᱾ ᱟᱨ ᱱᱚᱣᱟ ᱫᱚ ᱪᱮᱫ ᱮᱢ ᱪᱚᱸᱫᱟ ᱟᱠᱟᱫᱼᱟ? ᱩᱛᱩ? ᱡᱤᱞ ᱩᱛᱩ, ᱠᱟᱹᱥᱤ ᱡᱤᱞ᱾ ᱠᱟᱹᱥᱤ ᱡᱤᱞ ᱛᱟᱵᱚᱱ ᱮᱱᱟᱝ ᱥᱮᱛᱟᱜ ᱨᱤᱧ ᱟᱹᱜᱩ ᱧᱚᱜ ᱟᱠᱟᱫᱼᱟ, ᱟᱫᱚ ᱤᱥᱤᱱ ᱵᱟᱥᱟᱝ ᱮ ᱪᱷᱩᱴᱟᱹᱣ ᱟᱠᱟᱱᱟ᱾ ᱟᱨ ᱱᱚᱣᱟ ᱫᱚ ᱫᱟᱠᱟ ᱱᱟᱦᱟᱜ ᱛᱮᱦᱮᱧ ᱵᱟᱠᱷᱨᱟ ᱵᱟᱪᱮ? ᱱᱤᱛᱚᱜ ᱵᱟᱠᱷᱨᱟ᱾ ᱟᱪᱪᱷᱟ, ᱴᱷᱤᱠ ᱜᱮᱭᱟ ᱢᱟ᱾ ᱟᱨ ᱟᱢ ᱢᱟ ᱠᱟᱹᱢᱤ ᱵᱟᱲᱟ ᱠᱚᱨᱮ ᱜᱮᱢ ᱛᱟᱦᱮᱸ ᱠᱚᱜᱼᱟ, ᱤᱧ ᱢᱟ ᱛᱷᱤᱨ ᱜᱮ ᱵᱟᱹᱧ ᱧᱮᱞ ᱢᱮ, ᱟᱢ ᱢᱟ ᱮᱱᱛᱮ ᱢᱤᱫ ᱞᱮᱛᱟᱲ ᱠᱟᱹᱢᱤ ᱠᱚᱨᱮ ᱜᱮ᱾ ᱟᱫᱚ ᱪᱤᱠᱟᱹᱭᱟᱢ, ᱵᱟᱢ ᱠᱟᱹᱢᱤ ᱛᱮᱦᱚᱸ ᱵᱟᱭ ᱜᱟᱱᱚᱜ ᱠᱟᱱᱟ ᱵᱟᱪᱮ? ᱟᱫᱚ ᱟᱵᱚᱣᱟᱜ ᱠᱟᱹᱢᱤ ᱢᱟ ᱚᱱᱠᱟᱱ ᱜᱮ, ᱟᱨ ᱵᱟᱹᱦᱩ ᱦᱚᱸ ᱵᱟᱵᱚ ᱟᱹᱜᱩᱭᱮᱫ ᱠᱚᱣᱟ᱾ ᱵᱟᱹᱦᱩ ᱵᱟᱵᱚ ᱟᱹᱜᱩᱭᱮᱫ ᱠᱚᱫᱚ ᱚᱱᱟᱛᱮ ᱠᱟᱹᱢᱤ ᱦᱩᱭᱟᱢ ᱠᱟᱱᱟ ᱵᱟᱪᱮ? ᱵᱟᱠᱷᱟᱡ ᱫᱚ ᱵᱟᱹᱦᱩ ᱜᱮ ᱱᱚᱣᱟ ᱫᱚ ᱠᱟᱹᱢᱤᱭᱟ᱾ ᱦᱳᱭ ᱛᱚ᱾ ᱟᱪᱪᱷᱟ, ᱴᱷᱤᱠ ᱜᱮᱭᱟ ᱛᱚᱵᱮ ᱢᱟ᱾ ᱫᱟᱠᱟ ᱡᱚᱢ ᱠᱚ᱾ ᱴᱷᱤᱠ ᱜᱮᱭᱟ ᱛᱚᱵᱮ ᱢᱟ, ᱪᱷᱟᱹᱱᱤ ᱢᱮ᱾ ᱟᱨ ᱡᱤᱞ ᱩᱛᱩ ᱦᱚᱸ ᱞᱚᱜᱚᱱ ᱫᱷᱟᱨᱟ ᱤᱥᱤᱱᱚᱜ ᱠᱟᱱᱟ ᱪᱮ ᱵᱟᱝ? ᱤᱧ ᱢᱟ ᱟᱹᱰᱤ ᱥᱚᱠᱛᱚ ᱨᱮᱸᱜᱮᱡ ᱤᱧ ᱠᱟᱱ ᱫᱚ ᱛᱮᱦᱮᱧ ᱦᱚᱸ᱾ ᱤᱥᱤᱱᱚᱜ ᱠᱟᱱᱟ᱾ ᱟᱫᱚ ᱱᱟᱦᱟᱜ ᱠᱟᱹᱥᱤ ᱡᱤᱞ ᱠᱟᱱᱟ ᱛᱟᱵᱚᱱ, ᱦᱟᱯᱮ ᱠᱟᱹᱴᱤᱡ ᱤᱧ ᱫᱮᱠᱷᱟᱣ ᱧᱚᱜ ᱟᱯᱮᱭᱟ᱾ ᱚᱠᱟᱭᱮᱱᱟ ᱠᱟᱹᱱᱪᱩ? ᱛᱮᱦᱮᱧ ᱛᱟᱵᱚᱱᱤᱧ ᱟᱹᱜᱩ ᱟᱠᱟᱫᱼᱟ᱾ ᱛᱮᱦᱮᱧ ᱫᱚ, ᱦᱚᱞᱟᱱᱟᱜ ᱫᱚ ᱱᱟᱦᱟᱜ ᱫᱮᱥᱤ ᱥᱤᱢ ᱡᱤᱞ ᱩᱛᱩ ᱛᱟᱦᱮᱸ ᱞᱮᱱᱟ, ᱟᱨ ᱛᱮᱦᱮᱧᱟᱜ ᱫᱚ ᱱᱟᱦᱟᱜ ᱤᱭᱟᱹ ᱠᱟᱱᱟ, ᱱᱚᱣᱟ ᱫᱚ ᱱᱟᱦᱟᱜ ᱠᱟᱹᱥᱤ ᱡᱤᱞ ᱠᱟᱱᱟ ᱛᱟᱵᱚᱱ᱾ ᱜᱷᱟᱱᱴᱟ ᱧᱚᱜ ᱦᱩᱭᱩᱜᱼᱟ᱾ ᱪᱮᱫ ᱞᱮᱠᱟ ᱛᱟᱵᱚᱱ ᱧᱮᱞᱚᱜ ᱠᱟᱱᱟ, ᱥᱤᱵᱤᱞ ᱜᱮᱪᱮ ᱵᱟᱝ? ᱮᱱᱛᱮᱱ ᱞᱚᱜᱚᱱ ᱫᱷᱟᱨᱟ ᱤᱥᱤᱱ ᱵᱟᱲᱮ ᱤᱥᱤᱱᱚᱜ ᱢᱟ, ᱟᱬᱜᱚ ᱛᱚᱨᱟᱧ ᱡᱚᱢ ᱩᱛᱟᱹᱨᱟ ᱱᱟᱦᱟᱜ ᱤᱧ ᱫᱚ᱾ 1 ᱠᱤᱞᱳ ᱛᱟᱵᱚᱱᱤᱧ ᱟᱹᱜᱩ ᱟᱠᱟᱫ, ᱠᱚᱢ ᱫᱷᱟᱨᱟ ᱜᱮᱭᱟ, ᱦᱚᱲ ᱦᱚᱸᱞᱮ ᱠᱚᱢ ᱜᱮᱫᱚ ᱟᱞᱮ ᱢᱟ, ᱪᱟᱨ ᱡᱚᱱ ᱩᱛᱟᱹᱨ ᱜᱮᱫᱚᱞᱮ, ᱟᱨ ᱛᱤᱱᱟᱹᱜ ᱰᱷᱮᱨ ᱡᱤᱞᱮᱢ ᱟᱹᱜᱩᱭᱟ? ᱜᱟᱱᱮᱫ ᱜᱤᱭᱟᱹᱧ ᱯᱟᱞᱮᱫ ᱩᱛᱩ᱾ ᱵᱟᱥ, ᱤᱱᱟᱹᱜ ᱜᱤᱧ ᱜᱷᱟᱱᱴᱟᱭᱟ ᱱᱤᱛᱚᱜ ᱫᱚ᱾ ᱟᱨ ᱛᱟᱵᱚᱱ ᱱᱤᱛᱚᱜ ᱫᱚ ᱱᱟᱦᱟᱜ ᱤᱧ ᱯᱟᱹᱨᱤ ᱠᱚ ᱞᱩ ᱩᱛᱟᱹᱨ ᱜᱚᱫ ᱟᱹᱫᱤᱧᱟ ᱱᱚᱣᱟ ᱯᱟᱛᱲᱟ ᱫᱟᱠᱟ, ᱱᱚᱣᱟ ᱯᱟᱯᱚᱲ ᱠᱟᱱᱟ ᱛᱟᱵᱚᱱ, ᱱᱚᱣᱟ ᱫᱚ ᱱᱟᱦᱟᱜ ᱠᱟᱹᱥᱤ ᱡᱤᱞ ᱛᱟᱵᱚᱱ᱾ ᱱᱤᱛᱚᱜ ᱫᱷᱟᱨᱟ ᱜᱮ ᱤᱥᱤᱱ ᱠᱟᱛᱮᱫ ᱜᱚᱨᱢᱟ ᱜᱚᱨᱚᱢ ᱜᱮ ᱱᱟᱦᱟᱜ ᱡᱚᱢ ᱦᱩᱭᱩᱜ ᱠᱟᱱᱟ᱾ ᱟᱨ ᱱᱚᱣᱟ ᱫᱚ ᱱᱟᱦᱟᱜ ᱟᱲᱟᱜ ᱩᱛᱩ ᱠᱟᱱᱟ, ᱠᱚᱥᱚᱲ ᱟᱲᱟᱜ, ᱱᱚᱣᱟ ᱫᱚ ᱵᱮᱨᱮᱞ ᱫᱟᱜ᱾ ᱟᱨ ᱛᱮᱦᱮᱧᱟᱜ ᱟᱭᱴᱮᱢ ᱫᱚ ᱱᱟᱦᱟᱜ ᱛᱟᱵᱚᱱ ᱱᱚᱜᱼᱚᱭ ᱱᱩᱱᱟᱹᱜ᱾ ᱟᱨ ᱦᱚᱞᱟᱱᱟᱜ ᱫᱮᱥᱤ ᱥᱤᱢ ᱥᱟᱨᱮᱡ ᱡᱤᱞ ᱢᱮᱱᱟᱜ ᱜᱮᱭᱟ, ᱟᱫᱚ ᱚᱱᱟ ᱫᱚ ᱵᱟᱹᱧ ᱡᱚᱢᱮᱫᱼᱟ, ᱠᱟᱹᱥᱤ ᱡᱤᱞ ᱢᱮᱱᱟᱜ ᱠᱷᱟᱹᱛᱤᱨ ᱛᱮ ᱛᱟᱵᱚᱱ᱾ A few moments later. ᱟᱫᱚ ᱴᱷᱤᱠ ᱜᱮᱭᱟ ᱛᱟᱵᱚᱱ, ᱚᱱᱮ ᱚᱱᱠᱟ ᱥᱟᱹᱜᱩᱱ ᱥᱟᱠᱨᱟᱛ ᱯᱚᱨᱚᱵᱽ ᱢᱟ ᱟᱹᱰᱤ ᱨᱟᱹᱥᱠᱟᱹ ᱨᱚᱢᱚᱡᱽ ᱡᱚᱢ ᱧᱩ ᱵᱟᱲᱟ ᱠᱚᱛᱮ ᱜᱮᱞᱮ ᱯᱟᱨᱚᱢ ᱠᱮᱜᱼᱟ ᱛᱟᱵᱚᱱ᱾ ᱟᱨ ᱟᱯᱮ ᱠᱚᱦᱚᱸ ᱱᱟᱜ ᱥᱟᱹᱜᱩᱱ ᱥᱟᱠᱨᱟᱛ ᱯᱚᱨᱚᱵᱽ ᱟᱹᱰᱤ ᱱᱟᱯᱟᱭ ᱨᱟᱹᱥᱠᱟᱹ ᱛᱮᱜᱮ ᱱᱟᱜ ᱯᱮ ᱯᱟᱨᱚᱢ ᱠᱟᱜᱼᱟ ᱢᱮᱱᱛᱮ ᱤᱧᱟᱹᱜ ᱟᱥᱟ᱾ ᱟᱨ ᱚᱱᱮ ᱚᱱᱠᱟ ᱡᱚᱢ ᱧᱩ ᱵᱷᱤᱰᱤᱭᱳ ᱠᱚᱜᱮ ᱡᱟᱹᱥᱛᱤ ᱢᱟᱧ ᱫᱮᱠᱷᱟᱣ ᱠᱮᱜᱼᱟ ᱛᱟᱵᱚᱱ᱾ ᱟᱫᱚ ᱚᱱᱮ ᱚᱱᱠᱟ ᱟᱹᱰᱤ ᱨᱟᱹᱥᱠᱟᱹ ᱨᱚᱢᱚᱡᱽ ᱛᱮᱜᱮ ᱯᱟᱨᱚᱢ ᱠᱮᱜᱼᱟ ᱞᱮ᱾ ᱟᱨ ᱛᱮᱦᱮᱧ ᱢᱟ ᱱᱟᱜ 15 ᱛᱟᱹᱨᱤᱠᱷ ᱠᱟᱱᱟ, ᱟᱫᱚ ᱛᱮᱦᱮᱧᱟᱜ ᱵᱷᱤᱰᱤᱭᱳ ᱦᱚᱸ ᱡᱟᱹᱥᱛᱤ ᱵᱟᱝ ᱞᱚᱢᱵᱟ ᱠᱟᱛᱮᱫ ᱟᱹᱰᱤ ᱞᱚᱜᱚᱱ ᱫᱷᱟᱨᱟ ᱜᱤᱧ ᱢᱩᱪᱟᱹᱫ ᱠᱟᱜᱼᱟ᱾ ᱟᱨᱦᱚᱸ ᱱᱮᱠᱥᱴ ᱵᱷᱤᱰᱤᱭᱳ ᱱᱟᱦᱟᱜ ᱵᱚᱱ ᱧᱟᱯᱟᱢᱟ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮᱫ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾